ᱜᱚᱫ ᱟᱠᱟᱱᱟ ᱱᱟᱦᱟᱜ, ᱦᱮᱸ ᱪᱮ᱾ Welcome to my new vlog, ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱤᱭᱟᱹ ᱜᱮ और अगर तुम लोग नए हो तो सब्सक्राइब करो, वो जो लाल वाला बटन है। ᱦᱩᱭ ᱟᱠᱟᱱᱟ ᱛᱟᱵᱚᱱ, ᱦᱮᱸ ᱪᱮ, ᱯᱟᱠᱲᱟ᱾ ᱟᱨ 4ᱴᱟ ᱵᱮᱲᱟ ᱵᱟᱡᱟᱣ ᱜᱚᱫ ᱟᱠᱟᱱᱟ᱾ ᱟᱫᱚ ᱱᱚᱛᱮ ᱠᱷᱚᱱ ᱦᱟᱸᱜ ᱵᱷᱤᱰᱤᱭᱳ ᱫᱚᱧ ᱵᱮᱱᱟᱣᱮᱫᱼᱟ᱾ ᱟᱨ ᱱᱟᱯᱟᱭ ᱡᱟᱭᱜᱟ ᱧᱮᱞᱚᱜ ᱠᱟᱱᱟ ᱪᱮ, ᱮᱱᱠᱷᱟᱱ ᱱᱚᱛᱮ ᱠᱷᱚᱱ ᱜᱮ ᱱᱟᱦᱟᱜ ᱵᱚᱱ ᱮᱦᱚᱵᱮᱜᱼᱟ᱾ ᱟᱨ ᱛᱮᱦᱮᱧ ᱫᱚ ᱱᱟᱦᱟᱜ ᱵᱟᱰᱟᱭ ᱠᱟᱜ ᱯᱮ, ᱞᱟᱥᱴ ᱫᱤᱱ ᱠᱟᱱᱟ ᱱᱟᱦᱟᱜ ᱛᱟᱵᱚᱱ᱾ ᱪᱮᱫ ᱠᱚ ᱦᱩᱭᱩᱜ ᱠᱟᱱᱟ, ᱦᱚᱞᱟ ᱢᱟ ᱞᱟᱜᱽᱲᱮ ᱮᱱᱮᱡ ᱦᱩᱭᱩᱜ ᱠᱟᱱᱟ, ᱟᱫᱚ ᱚᱱᱟ ᱦᱚᱸᱧ ᱨᱮᱠᱚᱨᱰᱤᱝ ᱟᱠᱟᱫ ᱱᱟᱦᱟᱜ᱾ ᱟᱫᱚ ᱚᱱᱟ ᱫᱚ ᱛᱤᱱᱨᱤᱧ ᱟᱯᱞᱳᱰᱮᱜᱼᱟ, ᱚᱱᱟ ᱵᱟᱹᱧ ᱵᱟᱰᱟᱭᱟ, ᱜᱟᱯᱟ ᱢᱮᱭᱟᱝ ᱜᱮ ᱱᱟᱦᱟᱜ ᱟᱯᱞᱳᱰ ᱦᱩᱭᱩᱜᱼᱟ᱾ ᱟᱫᱚ ᱱᱚᱝᱠᱟ ᱛᱮ ᱱᱟᱦᱟᱜ ᱵᱚᱱ ᱪᱟᱞᱟᱜ ᱠᱟᱱᱟ, ᱟᱨ ᱫᱮᱞᱟ ᱚᱸᱰᱮ ᱜᱮ ᱱᱟᱦᱟᱜ ᱵᱚᱱ ᱥᱮᱴᱮᱨ ᱞᱮᱱ ᱜᱮ᱾ ᱟᱨ ᱯᱟᱠᱲᱟ ᱵᱩᱨᱩ ᱥᱮᱫ ᱱᱟᱦᱟᱜ ᱵᱚᱱ ᱪᱟᱞᱟᱣ ᱧᱚᱜᱚᱜᱼᱟ ᱱᱟᱥᱮᱱᱟᱜ ᱠᱟᱹᱴᱤᱡ, ᱤᱱᱟᱹᱜ ᱡᱤᱞᱤᱧ ᱠᱷᱚᱱ ᱵᱚᱱ ᱦᱮᱡ ᱟᱠᱟᱱᱟ ᱢᱟᱱᱮ᱾ ᱵᱩᱨᱩ ᱯᱮ ᱧᱮᱞᱮᱜᱼᱟ ᱪᱮ? ᱟᱨ ᱱᱚᱣᱟ ᱫᱚ ᱵᱟᱲᱟᱭ ᱠᱟᱜ ᱢᱟ ᱛᱟᱵᱚᱱ ᱯᱟᱠᱲᱟ ᱵᱩᱨᱩ ᱠᱟᱱᱟ᱾ ᱟᱨ ᱱᱚᱝᱠᱟ ᱱᱟᱦᱟᱜ ᱠᱷᱟᱰᱟ ᱞᱮᱠᱟ ᱜᱮ ᱦᱮᱡ ᱦᱩᱭ ᱟᱠᱟᱱᱟ, ᱡᱟᱹᱯᱤᱫ ᱵᱮᱨᱮᱫ ᱛᱟᱨᱟ ᱦᱮᱡ ᱦᱩᱭ ᱟᱠᱟᱱᱟ ᱛᱟᱵᱚᱱ᱾ ᱟᱨ ᱟᱹᱛᱷᱟᱹᱲᱤ ᱫᱷᱟᱨᱟ ᱜᱤᱧ ᱦᱮᱡ ᱟᱠᱟᱱᱟ, ᱪᱤᱠᱟᱹᱛᱮ ᱪᱮ ᱵᱷᱤᱰᱤᱭᱳ ᱥᱩᱴ ᱨᱮᱭᱟᱜ ᱛᱟᱦᱮᱸ ᱠᱟᱱᱟ, ᱮᱱᱠᱷᱟᱱ ᱫᱚ ᱦᱮᱡ ᱦᱩᱭᱱᱟ ᱱᱟᱦᱟᱜ, ᱥᱮᱠᱮᱱᱰ ᱦᱤᱞᱳᱜ ᱠᱟᱱᱟ ᱱᱟᱦᱟᱜ ᱛᱟᱵᱚᱱ ᱦᱮᱡ ᱛᱮᱦᱮᱧ ᱢᱟ᱾ ᱟᱨ ᱱᱚᱣᱟ ᱫᱚ ᱫᱩᱢᱦᱟᱹ, ᱯᱟᱠᱲᱟ ᱫᱩᱢᱦᱟᱹ ᱱᱟᱦᱟᱜ ᱛᱟᱵᱚᱱ᱾ ᱟᱨ ᱦᱟᱱᱮ ᱦᱟᱱᱛᱮ ᱨᱮᱫᱚ ᱚᱥᱚᱞ ᱢᱟᱱᱮ ᱱᱟᱦᱟᱜ ᱚᱸᱰᱮ ᱡᱟᱦᱟᱸ ᱨᱮ ᱵᱚᱸᱜᱟ ᱵᱩᱨᱩᱭᱟ ᱠᱚ ᱚᱸᱰᱮ ᱜᱮ᱾ ᱟᱫᱚ ᱱᱚᱣᱟ ᱦᱚᱸ ᱵᱚᱸᱜᱟ ᱵᱩᱨᱩ ᱛᱷᱟᱱ ᱠᱟᱱ ᱜᱮᱭᱟ, ᱱᱚᱣᱟ ᱠᱚᱫᱚ ᱱᱟᱦᱟᱜ ᱛᱟᱵᱚᱱ ᱦᱮᱸ ᱪᱮ ᱟᱡᱟᱜ ᱮᱨᱤᱭᱟ ᱜᱮ᱾ अच्छा है मैं अंधा हूँ। ᱡᱚᱦᱟᱨ ᱧᱚᱜ ᱟᱵᱚᱱ᱾ ᱟᱹᱰᱤ ᱜᱟᱱ ᱫᱩᱠ ᱠᱚ ᱢᱚᱱᱮ ᱨᱮ ᱛᱟᱦᱮᱱᱟ ᱪᱮ, ᱱᱚᱝᱠᱟ ᱡᱟᱭᱜᱟ ᱦᱮᱡ ᱥᱟᱱᱟ ᱵᱮᱲᱮ ᱵᱮᱲᱮ᱾ ᱟᱨ ᱱᱤᱛᱚᱜ ᱢᱟ ᱵᱟᱹᱧ ᱞᱟᱹᱭᱮᱜᱼᱟ ᱚᱱᱟ ᱫᱩᱠ, ᱞᱮᱠᱤᱱ ᱢᱤᱫ ᱫᱤᱱ ᱦᱤᱞᱳᱜ ᱱᱟᱦᱟᱜ ᱚᱣᱟᱱ ᱜᱮᱧ ᱮᱦᱚᱵ ᱠᱮᱭᱟ, ᱡᱚᱛᱚᱣᱟᱜ ᱱᱟᱦᱟᱜ ᱤᱧ ᱞᱟᱹᱭᱟ, ᱦᱮᱸ ᱪᱮ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱱᱟᱯᱟᱭ ᱧᱮᱞᱚᱜ ᱠᱟᱱᱟ, ᱞᱮᱠᱤᱱ ᱫᱮᱠᱷᱟ ᱧᱚᱜ ᱟᱯᱮ ᱠᱟᱹᱱᱟᱹᱧ, ᱦᱮᱸ ᱪᱮ᱾ ᱦᱮᱸ, ᱵᱟᱭᱤᱠ ᱟᱹᱜᱩ ᱠᱮᱫ᱾ ᱟᱨ ᱚᱸᱰᱮ ᱠᱟᱹᱡ ᱚᱱᱟ ᱫᱷᱤᱨᱤ ᱠᱟᱹᱡ ᱡᱚᱴᱮᱫ ᱧᱚᱜ ᱟᱛᱮᱫ ᱦᱮᱡ ᱧᱚᱜ ᱦᱩᱭᱩᱜᱼᱟ᱾ ᱟᱨ ᱵᱚᱸᱜᱟ ᱛᱷᱟᱱ ᱠᱟᱱᱟ, ᱢᱟᱱᱮ ᱵᱚᱱ ᱥᱚᱱᱢᱟᱱ ᱧᱚᱜᱟᱜ ᱜᱮᱭᱟ᱾ ᱟᱨ ᱵᱮᱲᱮ ᱵᱮᱲᱮ ᱤᱱᱟᱹᱜ ᱤᱧ ᱩᱭᱦᱟᱹᱨ ᱜᱚᱫᱟ ᱡᱮ ᱵᱟᱝᱟ, ᱡᱟᱦᱟᱸᱭ ᱯᱟᱯ ᱮ ᱠᱟᱹᱢᱤᱭᱟ, ᱩᱱᱤ ᱜᱮ ᱯᱟᱞᱮᱱ ᱠᱩᱥᱤ ᱨᱮ ᱛᱟᱦᱮᱱᱟᱭ᱾ ᱟᱨ ᱯᱟᱯ ᱵᱚᱞᱤ ᱪᱮᱫ ᱦᱚᱸ ᱵᱟᱹᱱᱩᱜᱼᱟ ᱯᱟᱞᱮᱱ, ᱚᱱᱠᱟᱧ ᱩᱭᱦᱟᱹᱨᱟ᱾ ᱦᱚᱲ ᱠᱚ ᱮᱢᱟᱭ, ᱦᱚᱲ ᱡᱟᱦᱟᱱᱟᱜ ᱮᱢᱟᱭ, ᱮᱭᱥᱮ ᱯᱟᱞᱮᱱ᱾ ᱟᱫᱚ ᱪᱮᱫ ᱦᱚᱸ ᱵᱟᱝ ᱠᱟᱱᱟ, ᱦᱮᱡ ᱟᱠᱟᱱᱟ ᱵᱚᱱ᱾ ᱡᱮᱛᱮ ᱵᱮᱲᱮ ᱚᱣᱟᱱ ᱠᱮ ᱱᱟᱦᱟᱜ ᱠᱚ ᱥᱮᱴᱮᱨᱚᱜᱼᱟ, ᱡᱚᱛᱚ ᱠᱟᱛᱷᱟᱧ ᱞᱟᱹᱭᱟ, ᱪᱮᱫ ᱨᱮᱭᱟᱜ ᱱᱚᱝᱠᱟᱭᱮᱱᱟ, ᱱᱚᱣᱟ ᱡᱤᱱᱫᱮᱜᱤ ᱪᱮᱫ ᱞᱮᱠᱟᱨᱮ, ᱚᱱᱟ ᱛᱟᱭᱚᱢ ᱛᱮ ᱱᱟᱦᱟᱜ ᱞᱟᱹᱭᱟ᱾ ᱦᱮᱸ ᱪᱮ, ᱦᱮᱸ, ᱫᱮᱞᱟ, ᱚᱸᱰᱮ ᱵᱚᱱ ᱡᱚᱴᱮᱫ ᱟᱹᱜᱩ ᱧᱚᱜᱟ ᱟᱨᱤᱧ ᱫᱮᱠᱷᱟᱣ ᱧᱚᱜ ᱟᱯᱮ ᱠᱟᱱᱟ ᱪᱮᱫ ᱞᱮᱠᱟ ᱧᱮᱞᱚᱜ ᱠᱟᱱᱟ, ᱱᱟᱯᱟᱭ ᱜᱮ ᱪᱮ? ᱦᱟᱱᱮ ᱦᱟᱱᱛᱮ᱾ ᱟᱨ ᱯᱟᱨᱴᱤ ᱥᱟᱶ ᱜᱮᱞᱤᱧ ᱦᱮᱡ ᱟᱠᱟᱱᱟ, ᱮᱠᱞᱟ ᱢᱟ ᱱᱟᱦᱟᱜ ᱵᱟᱹᱧ ᱦᱮᱡ ᱟᱠᱟᱱᱟ᱾ ᱟᱨ ᱮᱠᱞᱟᱧ ᱦᱤᱡᱩᱜ ᱨᱮᱦᱚᱸ, ᱤᱧ ᱫᱩᱧ ᱦᱮᱡ ᱥᱟᱱᱟᱧ ᱜᱮᱭᱟ ᱱᱚᱝᱠᱟᱱ ᱡᱟᱭᱜᱟ ᱫᱚ᱾ ᱟᱨ ᱡᱩᱫᱤ ᱢᱚᱱᱮ ᱨᱮ ᱴᱷᱟᱱ ᱟᱠᱟᱹᱧ ᱪᱮ, ᱮᱱᱠᱷᱟᱱ ᱚᱱᱟ ᱠᱚᱨᱟᱣ ᱥᱟᱱᱟᱧ ᱜᱮᱭᱟ᱾ ᱟᱨ ᱟᱹᱰᱤ ᱛᱮᱫ ᱜᱮ ᱫᱟᱬᱟ ᱦᱩᱭ ᱟᱠᱟᱱᱟ, ᱞᱮᱠᱤᱱ ᱚᱱᱟ ᱥᱟᱯᱳᱨᱴ ᱦᱚᱸ ᱵᱟᱭ ᱧᱟᱢ ᱠᱟᱱ ᱜᱮᱭᱟ ᱵᱷᱤᱰᱤᱭᱳ ᱨᱮ᱾ कितने शानदार विचार रखते हैं जी। ᱠᱚᱜᱼᱟ ᱱᱟᱦᱟᱜ ᱵᱚᱱ᱾ कैसा लगा मेरा मजाक? ᱱᱚᱰᱮ ᱱᱟᱦᱟᱜ ᱵᱚᱱ कौन है ये? ᱡᱚᱴᱮᱫ ᱧᱚᱜᱟ ᱫᱷᱤᱨᱤ, ᱪᱮᱠᱟᱛᱮ ᱪᱮ ᱵᱚᱸᱜᱟ ᱛᱷᱟᱱ ᱵᱚᱱ ᱦᱮᱡ ᱟᱠᱟᱱᱟ, ᱢᱟᱱᱮ ᱵᱚᱱ ᱡᱚᱴᱮᱫ ᱧᱚᱜᱟ ᱟᱨ ᱵᱚᱱ ᱨᱩᱣᱟᱹᱲᱟ᱾ ᱟᱨ ᱟᱹᱰᱤ ᱜᱟᱱ ᱥᱚᱯᱱᱚ ᱛᱤᱧ ᱛᱟᱦᱮᱸ ᱠᱟᱱᱟ, ᱡᱟᱦᱟᱸ ᱥᱚᱯᱱᱚ ᱨᱟᱹᱯᱩᱫ ᱟᱠᱟᱱᱟ ᱪᱮ, ᱚᱱᱟ ᱞᱟᱹᱭ ᱵᱟᱹᱧ ᱫᱟᱲᱮᱭᱟᱜ ᱠᱟᱱᱟ᱾ ᱵᱩᱡᱷᱟᱹᱣ ᱪᱮ, ᱤᱱᱟᱹᱜ ᱟᱹᱰᱤ ᱫᱩᱠᱤᱧ ᱵᱩᱡᱷᱟᱹᱣᱟ, ᱢᱚᱱᱮ ᱨᱮ ᱥᱟᱱᱛᱤ ᱵᱟᱹᱱᱩᱜᱼᱟ ᱛᱟᱵᱚᱱ ᱡᱟᱦᱟᱸ ᱮᱠ ᱥᱮ᱾ ᱞᱮᱠᱤᱱ ᱚᱱᱟ ᱥᱚᱢᱚᱭ ᱥᱮᱴᱮᱨᱚᱜᱼᱟ ᱱᱟᱦᱟᱜ, 1K ᱛᱤᱥ ᱪᱮ ᱱᱟᱦᱟᱜ ᱪᱚᱠᱚ ᱥᱮᱴᱮᱨᱚᱜᱼᱟ, ᱤᱱᱟᱹ ᱵᱮᱲᱟ ᱜᱮ ᱱᱟᱦᱟᱜ ᱵᱚᱱ ᱞᱟᱹᱭᱟ᱾ ᱟᱨ ᱤᱱᱟᱹ ᱵᱮᱲᱟ ᱫᱚ ᱰᱤᱥᱟᱭᱤᱰ ᱟᱠᱟᱫᱟᱹᱧ 1K ᱡᱮᱛᱮ ᱵᱮᱲᱟ ᱠᱚ ᱥᱮᱴᱮᱨᱚᱜᱼᱟ, ᱠᱳᱱᱟᱨᱠ ᱠᱚ ᱥᱮᱫ ᱪᱟᱞᱟᱣ ᱦᱩᱭᱩᱜᱼᱟ᱾ ᱟᱨ ᱱᱚᱣᱟ ᱠᱚᱨᱮ ᱵᱚᱱ ᱴᱩᱨ ᱵᱟᱲᱟ ᱧᱚᱜᱟ, ᱱᱟᱯᱟᱭ ᱱᱟᱯᱟᱭ ᱡᱟᱭᱜᱟ᱾ ᱟᱨ ᱱᱚᱰᱮ ᱜᱮ ᱱᱟᱦᱟᱜ ᱟᱥᱟ ᱫᱚᱵᱚᱱ ᱯᱩᱨᱚᱱ ᱧᱚᱜ ᱦᱚᱪᱚᱭᱟ᱾ ᱡᱚᱦᱟᱨ ᱧᱚᱜ ᱟᱹᱫᱤᱧ᱾ ᱟᱨ ᱱᱤᱛᱚᱜ ᱫᱚ ᱱᱟᱦᱟᱜ ᱰᱩᱢᱟᱹ ᱵᱚᱱ ᱥᱮᱴᱮᱨ ᱜᱚᱫ ᱟᱠᱟᱱᱟ᱾ ᱟᱨ ᱫᱤᱞᱤᱯ ᱫᱟᱫᱟ ᱥᱟᱶ ᱧᱟᱯᱟᱢ ᱦᱩᱭᱱᱟ ᱟᱨ ᱢᱤᱫ ᱫᱷᱟᱣ᱾ ᱴᱷᱤᱠ, ᱴᱷᱤᱠ᱾ ᱫᱟᱬᱟ ᱵᱟᱲᱟ ᱧᱚᱜ ᱠᱟᱫᱟᱞᱤᱧ ᱟᱨ ᱫᱤᱞᱤᱯ ᱫᱟᱫᱟ ᱞᱤᱧ ᱧᱟᱢ ᱠᱮᱫᱮᱭᱟ᱾ ᱟᱫᱚ ᱥᱮᱴᱮᱨ ᱧᱚᱜ ᱠᱟᱱᱟ ᱱᱟᱦᱟᱜ ᱵᱚᱱ, ᱚᱠᱟ ᱜᱮ ᱡᱟᱹᱯᱤᱫ ᱯᱮ ᱮᱵᱷᱮᱱ ᱫᱷᱟᱨᱟ, ᱚᱱᱠᱟ ᱫᱷᱟᱨᱟ᱾ ए, रहा नहीं जाता। ᱟᱨ ᱯᱮᱲᱟ ᱠᱚᱫᱚ ᱢᱮᱱᱟᱜ ᱧᱚᱜ ᱠᱚᱜᱮᱭᱟ᱾ ᱟᱨ ᱛᱮᱦᱮᱧ ᱫᱚ ᱱᱟᱦᱟᱜ ᱵᱟᱲᱟᱭ ᱠᱟᱜ ᱯᱮ, ᱞᱟᱥᱴ ᱫᱤᱱ ᱠᱟᱱᱟ ᱱᱟᱦᱟᱜ ᱛᱟᱵᱚᱱ, ᱦᱮᱸ ᱪᱮ? ᱟᱨ ᱞᱟᱥᱴ ᱢᱟᱱᱮ ᱛᱮᱦᱮᱧ ᱫᱚ ᱰᱤᱡᱮ ᱠᱚᱛᱮ ᱜᱮ ᱱᱟᱦᱟᱜ ᱠᱚ ᱮᱱᱮᱡᱟ᱾ ᱟᱨ ᱜᱟᱯᱟ ᱫᱚ ᱵᱟᱹᱧ ᱵᱟᱲᱟᱭᱟ, ᱤᱱᱟᱹ ᱫᱚ ᱪᱮᱫ ᱠᱚᱛᱮ ᱠᱚ ᱮᱱᱮᱡᱟ᱾ ᱜᱟᱯᱟ ᱫᱚ ᱪᱟᱵᱟᱭᱮᱱᱟ ᱭᱟ᱾ ᱛᱮᱦᱮᱧ ᱫᱚ ᱞᱟᱥᱴ ᱠᱟᱱᱟ, ᱜᱟᱯᱟ ᱫᱚ ᱱᱟᱦᱟᱜ ᱪᱟᱵᱟᱜᱼᱟ, ᱦᱮᱸ ᱪᱮ? ᱛᱮᱦᱮᱧ ᱫᱚ ᱯᱩᱨᱟᱹ ᱞᱟᱥᱴ ᱠᱟᱱᱟ᱾ डायरेक्ट बाप को तेरा तो गेम बजा। अच्छा, तो सिखा रिया है। क्या माल है यार। समझ रहे हो? ᱟᱫᱚ ᱱᱟᱦᱟᱜ ᱱᱤᱛᱚᱜ ᱫᱚᱠᱚ ᱨᱩᱣᱟᱹᱲ ᱤᱫᱤ ᱠᱟᱱᱟ ᱛᱟᱵᱚᱱ᱾ ᱟᱫᱚ ᱟᱨ ᱰᱤᱡᱮ ᱠᱚᱛᱮ ᱠᱚ ᱮᱱᱮᱡ ᱵᱟᱲᱟᱭᱟ, ᱚᱱᱟ ᱠᱚ ᱨᱩᱣᱟᱹᱲ ᱪᱚᱝ ᱛᱟᱞᱟ ᱨᱮᱠᱚ ᱨᱩᱣᱟᱹᱲᱟ, ᱢᱟᱱᱮ ᱟᱨ ᱠᱟᱹᱴᱤᱡ ᱫᱷᱟᱨᱟ ᱮᱱᱠᱷᱟᱱ ᱫᱚ ᱯᱩᱨᱟᱹ ᱱᱟᱦᱟᱜ ᱠᱚ ᱨᱩᱣᱟᱹᱲ ᱤᱫᱤᱭᱟ᱾ रुको जरा, सबर करो। मैं क्या करूँ फिर, जॉब छोड़ दूँ? मजा आया। और मैं ये जो मज़ा है, हिंदुस्तान के हर व्यक्ति को देना चाहता हूँ। रुको जरा, सबर करो। बोला धक्का मुक्की नहीं करने का, आराम से लेने का। इतने तेजस्वी लोग हैं। ᱛᱮᱦᱮᱧ ᱫᱚ ᱱᱟᱦᱟᱜ ᱡᱚᱛᱚ ᱯᱮᱲᱟ ᱫᱟᱨᱟ ᱠᱚ ᱪᱟᱞᱟᱜᱼᱟ, ᱚᱱᱠᱟ ᱫᱷᱟᱨᱟ᱾ ᱛᱮᱛᱟᱝ ᱥᱟᱹᱲᱤ ᱟᱧᱪᱟᱨ ᱛᱟᱢ ᱦᱤᱥᱤᱫ ᱦᱚᱭᱛᱮ, ᱦᱤᱥᱤᱫ ᱦᱚᱭ᱾ ᱛᱮᱦᱮᱧ ᱫᱚ ᱱᱟᱦᱟᱜ ᱡᱚᱛᱚ ᱫᱷᱟᱨᱟ ᱜᱮᱠᱚ ᱨᱩᱣᱟᱹᱲᱟ᱾ ᱥᱮᱨᱮᱧ ᱠᱚ ᱪᱟᱹᱞᱩ ᱟᱠᱟᱫ ᱠᱷᱟᱱ ᱫᱚ ᱵᱟᱭ ᱟᱸᱡᱚᱢ ᱫᱟᱲᱮ ᱠᱟᱱᱟ ᱯᱟᱞᱮ ᱨᱚᱲ ᱠᱟᱱᱟ, ᱦᱮᱸ ᱪᱮ? ᱟᱨ ᱱᱚᱰᱮ ᱢᱟ ᱤᱭᱟᱹ ᱠᱟᱱᱟ ᱱᱟᱦᱟᱜ ᱛᱟᱵᱚᱱ, ᱟᱠᱷᱲᱟ ᱠᱟᱱᱟ, ᱦᱮᱸ ᱪᱮ?